ᱱᱤᱛᱚᱜ ᱫᱚ ᱤᱧ ᱯᱟᱨᱤᱧ ᱵᱚᱞᱚ ᱦᱤᱡᱩᱜ ᱞᱟᱹᱜᱤᱫ᱾ ᱟᱞᱮ ᱱᱤᱛᱚᱜ ᱫᱚᱠᱚ ᱵᱮᱜᱽ ᱡᱟᱢᱚᱜ ᱞᱟᱹᱜᱤᱫ ᱵᱚᱞᱮ᱾ ᱢᱤᱫ ᱦᱚᱲ ᱫᱚᱭ ᱵᱮᱜᱽ ᱡᱟᱢᱮᱱ ᱛᱟᱞᱮᱭᱟ᱾ ᱛᱚᱵᱮ ᱵᱟᱭ ᱵᱟᱭ, ᱴᱟᱴᱟ᱾ ᱥᱟᱱᱟᱢ ᱠᱚ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱥᱚᱜ ᱠᱟᱱᱟ ᱱᱟᱯᱟᱭ ᱜᱮ ᱢᱮᱱᱟᱜ ᱯᱮᱭᱟ᱾ ᱤᱧ ᱵᱚᱥᱩ ᱵᱟᱥᱠᱮ ᱟᱨ ᱢᱤᱫᱴᱮᱡ ᱵᱷᱤᱰᱤᱭᱳ ᱨᱮᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱯᱩᱨᱟᱹ ᱮᱴᱟᱜ ᱥᱮᱫ ᱫᱟᱬᱟᱱ ᱞᱮ ᱩᱰᱩᱠ ᱠᱟᱱᱟ᱾ ᱩᱰᱩᱠ ᱢᱟᱱᱮ ᱪᱮᱫ, ᱤᱧ ᱦᱚᱸ ᱢᱤᱱᱟᱹᱧᱟ ᱥᱟᱶᱛᱮ, ᱟᱨ ᱜᱟᱛᱮ ᱠᱚ ᱢᱮᱱᱟᱜ ᱠᱚᱣᱟ, ᱩᱱᱠᱩ ᱫᱚ ᱞᱟᱦᱟᱣ ᱠᱟᱱᱟ ᱠᱚ, ᱵᱟᱹᱜᱤ ᱦᱚᱴᱚ ᱠᱟᱣᱫᱤᱧᱟ ᱠᱚ᱾ ᱛᱚᱵᱮ ᱪᱟᱞᱟᱜ ᱟᱵᱚᱱ ᱞᱟᱣᱴᱤ ᱥᱮᱫ ᱵᱚᱞᱮ ᱫᱟᱬᱟᱱ ᱪᱟᱞᱟᱜ ᱦᱩᱭᱩᱜ ᱠᱟᱱᱟ᱾ ᱛᱚᱵᱮ ᱪᱚᱞᱚ ᱪᱟᱞᱟᱣ ᱞᱮᱱ ᱜᱮ ᱵᱚᱱ᱾ ᱟᱨ ᱱᱤᱛᱚᱜ ᱫᱚᱞᱮ ᱵᱟᱨ ᱯᱮ ᱦᱚᱲ ᱞᱮ ᱡᱚᱯᱲᱟᱣ ᱮᱱᱟ ᱟᱨ ᱪᱟᱞᱟᱜ ᱞᱟᱹᱜᱤᱫ ᱞᱮ ᱮᱦᱚᱵ ᱠᱟᱱᱟ, ᱨᱮᱰᱤ ᱠᱟᱱᱟ᱾ ᱵᱟᱹᱠᱤ ᱠᱚᱫᱚ ᱵᱟᱠᱚ ᱦᱤᱡᱩᱜᱼᱟ, ᱛᱟᱭᱚᱢ ᱛᱮ ᱠᱚ ᱦᱤᱡᱩᱜᱼᱟ ᱵᱚᱞᱮ ᱜᱟᱹᱰᱤ ᱛᱮ᱾ ᱟᱨ ᱟᱯᱮ ᱥᱟᱶᱛᱮᱧ ᱧᱟᱯᱟᱢ ᱦᱚᱪᱚ ᱯᱮᱭᱟ ᱚᱠᱚᱭ ᱚᱠᱚᱭ ᱠᱚ ᱪᱟᱞᱟᱜ ᱠᱟᱱᱟ ᱤᱧ ᱥᱟᱶᱛᱮ᱾ ᱛᱚ ᱦᱮᱞᱳ ᱜᱟᱭᱤᱥ᱾ ᱱᱩᱭ ᱫᱚ ᱠᱟᱱᱟᱭ, ᱢᱮᱫ ᱵᱟᱝ ᱧᱮᱞᱚᱜ ᱠᱟᱱ ᱛᱟᱢᱟ, ᱱᱚᱛᱮ ᱦᱤᱡᱩᱜ ᱢᱮ᱾ ᱦᱮᱸ, ᱱᱩᱭ ᱫᱚ ᱠᱟᱱᱟᱭ ᱚᱢᱤᱛ᱾ ᱟᱨᱦᱚᱸ ᱱᱩᱭ ᱫᱚ ᱠᱟᱱᱟᱭ ᱚᱨᱡᱩᱱ᱾ ᱟᱨ ᱱᱩᱭ ᱫᱚ ᱠᱟᱱᱟᱭ ᱨᱟᱢᱩ᱾ ᱟᱨ ᱟᱞᱮ ᱜᱮ ᱯᱩᱱ ᱦᱚᱲ ᱞᱮ ᱪᱟᱞᱟᱜ ᱠᱟᱱᱟ ᱱᱤᱛᱚᱜ ᱫᱚ᱾ ᱟᱨ ᱵᱟᱹᱠᱤ ᱠᱚᱫᱚ ᱛᱟᱭᱚᱢ ᱛᱮ ᱦᱟᱸᱜ ᱠᱚ ᱦᱤᱡᱩᱜᱼᱟ᱾ ᱛᱟᱭᱚᱢ ᱛᱮᱫᱚ ᱵᱤᱥᱚᱡᱤᱛ ᱦᱟᱸᱜ ᱦᱤᱡᱩᱜ ᱮ ᱢᱮᱱ ᱠᱟᱜᱼᱟ, ᱜᱟᱹᱰᱤ ᱛᱮ ᱦᱤᱡᱩᱜ ᱠᱟᱱᱟᱭ ᱥᱮ ᱵᱟᱭ ᱦᱤᱡᱩᱜ ᱠᱟᱱᱟ᱾ ᱟᱨ ᱥᱟᱶᱛᱮ ᱩᱱᱤ ᱥᱟᱶᱛᱮ ᱦᱤᱡᱩᱜᱼᱟ ᱫᱤᱞᱤᱯ, ᱫᱤᱞᱤᱯ ᱦᱚᱸ ᱦᱤᱡᱩᱜ ᱠᱟᱱᱟ ᱥᱮ ᱵᱟᱭ ᱦᱤᱡᱩᱜ ᱠᱟᱱᱟ, ᱤᱧ ᱦᱚᱸ ᱵᱟᱹᱧ ᱵᱟᱲᱟᱭᱟ᱾ ᱛᱚ ᱢᱮᱱ ᱫᱚᱠᱤᱱ ᱢᱮᱱ ᱠᱟᱜᱼᱟ ᱦᱤᱡᱩᱜ, ᱛᱚᱵᱮ ᱦᱤᱡᱩᱜ ᱠᱤᱱ ᱥᱮ ᱵᱟᱹᱠᱤᱱ ᱦᱤᱡᱩᱜᱼᱟ, ᱚᱱᱟ ᱫᱚ ᱟᱹᱠᱤᱱᱟᱜ ᱦᱟᱛ ᱨᱮ᱾ ᱛᱚ ᱪᱚᱞᱚ ᱪᱟᱞᱟᱣ ᱞᱮᱱ ᱜᱮᱵᱚᱱ ᱯᱩᱨᱟᱹ ᱪᱟᱞᱟᱣ ᱠᱟᱛᱮ ᱰᱟᱹᱵᱽᱨᱟᱹ᱾ ᱟᱹᱰᱤ ᱨᱟᱸᱜᱟᱣ ᱥᱤᱛᱩᱝ ᱠᱟᱱᱟ, ᱪᱮᱫ ᱤᱧ ᱢᱮᱱᱟ᱾ ᱛᱚᱵᱮ ᱟᱞᱮ ᱫᱚ ᱱᱤᱛᱚᱜ ᱫᱚ ᱡᱚᱭᱯᱩᱨ ᱠᱷᱚᱱ, ᱪᱮᱫ ᱠᱚᱧ ᱦᱤᱲᱤᱧ ᱮᱫᱟ, ᱠᱟᱹᱨᱤᱜᱟᱸᱣ ᱠᱷᱚᱱ ᱩᱛᱛᱚᱨ ᱥᱮᱫ ᱞᱮ ᱪᱟᱞᱟᱜ ᱠᱟᱱᱟ, ᱩᱛᱛᱚᱨ ᱰᱟᱦᱟᱨ ᱛᱮᱞᱮ ᱪᱟᱞᱟᱜ ᱠᱟᱱᱟ᱾ ᱟᱨ ᱢᱤᱫᱴᱮᱡ ᱫᱚ ᱠᱟᱹᱨᱤᱜᱟᱸᱣ ᱠᱷᱚᱱ ᱛᱷᱚᱲᱟ ᱜᱟᱱ ᱦᱟᱱᱛᱮ ᱧᱚᱜ ᱰᱟᱦᱟᱨ ᱢᱮᱱᱟᱜᱼᱟ, ᱚᱱᱟ ᱛᱮᱠᱚ ᱪᱟᱞᱟᱜᱼᱟ, ᱩᱛᱛᱚᱨ ᱥᱮᱫ ᱜᱮ ᱪᱟᱞᱟᱣ ᱠᱟᱱᱟ᱾ ᱛᱚᱵᱮ ᱟᱞᱮ ᱫᱚ ᱩᱛᱛᱚᱨ ᱥᱮᱫ ᱰᱟᱦᱟᱨ ᱛᱮᱞᱮ ᱪᱟᱞᱟᱜ ᱠᱟᱱᱟ᱾ ᱟᱹᱰᱤ ᱡᱤᱞᱤᱧ ᱜᱮᱭᱟ ᱨᱟᱥᱛᱟ ᱥᱮ ᱵᱟᱝ ᱡᱤᱞᱤᱧᱟ, ᱤᱧ ᱦᱚᱸ ᱵᱟᱹᱧ ᱧᱮᱞ ᱠᱟᱜᱼᱟ, ᱛᱮᱦᱮᱧ ᱜᱮ ᱯᱷᱟᱥᱴ ᱴᱟᱭᱤᱢ ᱤᱧ ᱪᱟᱞᱟᱜ ᱠᱟᱱᱟ᱾ ᱡᱟᱦᱟᱸ ᱞᱮᱠᱟ ᱮᱠᱥᱯᱤᱨᱤᱭᱮᱱᱥ ᱦᱩᱭᱩᱜᱼᱟ, ᱚᱱᱠᱟ ᱜᱮ ᱪᱟᱞᱟᱣ ᱠᱟᱛᱮ ᱠᱤᱱᱛᱩ ᱜᱟᱰᱨᱟᱧ ᱫᱚᱱᱟ᱾ ᱛᱚᱵᱮ ᱟᱹᱰᱤ ᱡᱤᱞᱤᱧ ᱜᱮᱞᱮ ᱦᱮᱡ ᱮᱱᱟ ᱟᱨ ᱱᱤᱛᱚᱜ ᱞᱮ ᱪᱟᱞᱟᱜ ᱠᱟᱱᱟ, ᱵᱟᱝ ᱴᱷᱤᱠ ᱠᱟᱱᱟ᱾ ᱟᱨ ᱵᱟᱨ ᱦᱚᱲ ᱛᱟᱭᱚᱢ ᱨᱮ ᱢᱮᱱᱟᱜ ᱠᱤᱱᱟ, ᱩᱱᱠᱤᱱ ᱫᱚ ᱦᱤᱡᱩᱜ ᱠᱟᱱᱟ᱾ ᱩᱱᱠᱤᱱᱟᱜ ᱥᱟᱭᱠᱮᱞ ᱛᱷᱚᱲᱟ ᱜᱮ ᱠᱷᱟᱨᱟᱯ ᱧᱚᱜ ᱜᱮᱭᱟ, ᱵᱟᱝ ᱠᱟᱨᱮᱴ ᱢᱟᱨᱮᱴ, ᱟᱹᱞᱤᱧᱟᱜ ᱥᱟᱭᱠᱮᱞ ᱞᱮᱠᱟ ᱜᱮ ᱦᱤᱡᱩᱜ ᱠᱟᱱᱟ᱾ ᱡᱟᱦᱟᱸᱭ ᱟᱹᱞᱤᱧ ᱛᱟᱭᱚᱢ ᱨᱮᱠᱤᱱ ᱛᱟᱦᱮᱸ ᱠᱟᱱᱟ, ᱩᱱᱠᱤᱱ ᱫᱚᱠᱤᱱ ᱞᱟᱦᱟᱭᱮᱱᱟ᱾ ᱪᱮᱫ ᱧᱩᱨ ᱥᱟᱹᱨᱤᱱᱟ? ᱦᱮᱸ, ᱧᱩᱨᱦᱟᱹᱭᱮᱱᱟ᱾ ᱪᱟᱵᱟ ᱜᱮᱭᱟ ᱭᱟ, ᱦᱮᱸ? ᱭᱟᱞᱞᱟ᱾ ᱛᱚ ᱯᱷᱟᱭᱱᱟᱞᱤ ᱦᱮᱡ ᱥᱮᱴᱮᱨ ᱱᱟᱞᱮ ᱯᱩᱨᱟᱹ ᱞᱟᱣᱴᱤ ᱰᱮᱢ᱾ ᱟᱨ ᱱᱚᱜᱼᱚᱭ ᱚᱱᱠᱟ ᱱᱟᱡᱟᱨᱟ᱾ ᱟᱹᱰᱤ ᱢᱚᱡᱽ ᱧᱮᱞᱚᱜ ᱠᱟᱱᱟ᱾ ᱟᱨ ᱱᱤᱛᱚᱜ ᱫᱚ ᱟᱞᱮ ᱫᱚ ᱰᱟᱹᱵᱽᱨᱟᱹᱜ ᱡᱟᱭᱜᱟ ᱞᱮ ᱥᱮᱸᱫᱽᱨᱟᱭᱮᱫᱟ, ᱚᱠᱟ ᱴᱷᱮᱡ ᱦᱟᱸᱜ ᱞᱮ ᱰᱟᱹᱵᱽᱨᱟᱹᱜᱼᱟ, ᱚᱠᱟ ᱴᱷᱮᱡ ᱢᱚᱡᱽ ᱡᱟᱭᱜᱟ ᱧᱟᱢᱚᱜᱼᱟ, ᱚᱸᱰᱮ ᱜᱮ ᱦᱟᱸᱜ ᱞᱮ ᱰᱟᱹᱵᱽᱨᱟᱹᱜᱼᱟ᱾ ᱛᱚᱵᱮ ᱪᱚᱞᱚ, ᱢᱟᱲᱟᱝ ᱵᱚᱱ ᱰᱟᱹᱵᱽᱨᱟᱹ ᱞᱮᱱᱜᱮ ᱦᱟᱸᱜ᱾ ᱟᱨ ᱟᱹᱰᱤ ᱢᱟᱨᱟᱝ ᱥᱩᱥᱩᱠᱤᱴ ᱞᱮᱠᱟ ᱟᱹᱭᱠᱟᱹᱜ ᱠᱟᱱᱟ᱾ ᱛᱮᱦᱮᱧ ᱜᱮ ᱯᱷᱟᱥᱴ ᱫᱚᱢ ᱤᱧ ᱦᱮᱡ ᱠᱟᱱᱟ ᱱᱚᱰᱮ ᱱᱤᱭᱟᱹ ᱥᱩᱥᱩᱠᱤᱴ ᱨᱮᱫᱚ᱾ ᱟᱨ ᱪᱮᱛᱟᱱ ᱦᱚᱸ ᱧᱮᱞ ᱯᱮ, ᱯᱩᱨᱟᱹ ᱩᱥᱩᱞ ᱦᱚᱸ ᱩᱥᱩᱞ ᱜᱮᱭᱟ, ᱵᱟᱝ ᱫᱚ ᱵᱟᱝ᱾ ᱟᱨ ᱜᱟᱛᱮ ᱠᱚᱲᱟ ᱫᱚ ᱞᱟᱦᱟ ᱨᱮᱠᱚ ᱦᱮᱡ ᱠᱟᱱᱟ, ᱟᱹᱰᱤ ᱫᱮᱨ ᱨᱮᱠᱚ ᱦᱮᱡ ᱠᱟᱱᱟ, ᱩᱱᱠᱩ ᱫᱚᱠᱚ ᱧᱮᱞ ᱠᱟᱜᱼᱟ᱾ ᱤᱧ ᱫᱚ ᱛᱮᱦᱮᱧ ᱤᱧ ᱦᱤᱡᱩᱜ ᱠᱟᱱᱟ ᱵᱷᱟᱹᱭ᱾ ᱟᱨ ᱛᱟᱭᱚᱢ ᱥᱮᱫ ᱛᱤᱱᱟᱹᱜ ᱧᱮᱞ ᱪᱟᱞᱟᱜ ᱠᱟᱱᱟ, ᱩᱱᱟᱹᱜ ᱡᱮᱞᱮᱧᱟ᱾ ᱟᱨ ᱞᱟᱦᱟ ᱥᱮᱫ ᱦᱚᱸ ᱧᱮᱞ ᱯᱮ, ᱱᱩᱱᱟᱹᱜ ᱡᱮᱞᱮᱧ ᱜᱮᱭᱟ᱾ ᱟᱨ ᱯᱩᱨᱟᱹ ᱢᱟᱨᱟᱝ ᱫᱚ ᱢᱟᱨᱟᱝ ᱜᱮᱭᱟ, ᱢᱟᱱᱮ ᱵᱚᱛᱚᱨ ᱜᱮ ᱧᱮᱞᱚᱜ ᱠᱟᱱᱟ, ᱫᱚᱱ ᱦᱚᱸ ᱫᱚᱱ ᱥᱟᱱᱟ ᱠᱟᱱᱟ᱾ ᱟᱫᱚ ᱚᱠᱟ ᱥᱮᱫ ᱨᱮᱵᱚᱱ ᱰᱟᱹᱵᱽᱨᱟᱹᱜᱼᱟ ᱭᱟ ᱠᱚᱲᱟ ᱠᱚ? ᱟᱨ ᱛᱷᱚᱲᱟ ᱜᱟᱱ ᱞᱟᱦᱟ ᱧᱚᱜ ᱞᱮ ᱪᱟᱞᱟᱜᱼᱟ, ᱵᱚᱞᱮ ᱞᱟᱦᱟ ᱥᱮᱫ ᱨᱮᱦᱚᱸ ᱥᱩᱥᱜᱮᱴ ᱢᱮᱱᱟᱜᱼᱟ, ᱢᱮᱱᱠᱷᱟᱱ ᱠᱟᱹᱴᱤᱡ ᱠᱟᱹᱴᱤᱡ ᱡᱟᱦᱟᱸ ᱨᱮᱫᱚ ᱠᱚ ᱰᱟᱹᱵᱽᱨᱟᱹᱜ ᱟᱠᱚ, ᱚᱸᱰᱮ ᱞᱮ ᱪᱟᱞᱟᱜᱼᱟ᱾ ᱛᱚ ᱪᱚᱞᱚ, ᱪᱟᱞᱟᱣ ᱞᱮᱱ ᱜᱮᱵᱚᱱ ᱢᱟᱲᱟᱝ ᱥᱮᱫ᱾ ᱞᱮ ᱦᱮᱡ ᱫᱚᱞᱮ ᱦᱮᱡ ᱮᱱᱟ, ᱟᱨ ᱱᱤᱛᱚᱜ ᱫᱚ ᱚᱠᱟ ᱨᱮᱞᱮ ᱰᱟᱹᱵᱽᱨᱟᱹᱜᱼᱟ ᱟᱞᱮ? ᱤᱧ ᱦᱚᱸ ᱵᱟᱹᱧ ᱵᱟᱲᱟᱭᱟ ᱚᱠᱟ ᱨᱮ ᱦᱟᱸᱜ ᱞᱮ ᱰᱟᱹᱵᱽᱨᱟᱹᱜᱼᱟ᱾ ᱟᱨ ᱚᱲᱟᱜ ᱫᱚ ᱱᱚᱜᱼᱚᱭ ᱱᱤᱭᱟᱹ ᱠᱚᱨᱮ ᱢᱮᱱᱟᱜᱼᱟ, ᱟᱨ ᱱᱚᱣᱟ ᱠᱚᱨᱮ ᱯᱮ ᱧᱮᱞ ᱫᱟᱲᱮᱭᱟᱜ ᱠᱟᱱᱟ, ᱠᱟᱨᱮᱱᱴ ᱠᱚ ᱵᱮᱱᱟᱣ ᱚᱱᱠᱟᱱᱟᱜ ᱤᱭᱟᱹ ᱢᱮᱱᱟᱜᱼᱟ, ᱪᱮᱫ ᱠᱚ ᱢᱮᱛᱟᱜᱼᱟ, ᱵᱚᱥᱛᱩ ᱠᱚ ᱢᱮᱱᱟᱜᱼᱟ᱾ ᱤᱧ ᱦᱚᱸ ᱵᱟᱹᱧ ᱵᱟᱲᱟᱭᱟ, ᱵᱷᱤᱛᱨᱤ ᱨᱮ ᱵᱟᱹᱧ ᱪᱟᱞᱟᱣ ᱠᱟᱱᱟ᱾ ᱟᱨ ᱥᱤᱠᱩᱨᱤᱴᱤ ᱜᱟᱨᱰ ᱠᱚ ᱢᱮᱱᱟᱜ ᱠᱚᱣᱟ᱾ ᱛᱚ ᱰᱟᱹᱵᱽᱨᱟᱹᱜ ᱟᱞᱮ, ᱱᱚᱰᱮ ᱜᱮᱞᱮ ᱰᱟᱹᱵᱽᱨᱟᱹᱜ ᱠᱟᱱᱟ, ᱪᱮᱫ ᱛᱟᱭᱚᱢ ᱥᱮᱫ ᱟᱨ ᱞᱮ ᱰᱟᱹᱵᱽᱨᱟᱹᱜ ᱠᱟᱱᱟ, ᱛᱚ ᱧᱮᱞᱚᱜ ᱠᱟᱱ ᱜᱮᱭᱟ᱾ ᱛᱚ ᱪᱚᱞᱚ, ᱮᱦᱚᱵ ᱞᱟᱹᱜᱤᱫ ᱵᱚᱱ ᱰᱟᱹᱵᱽᱨᱟᱹᱜ᱾ ᱦᱮᱸ, ᱱᱟᱥᱮᱱᱟᱜ ᱵᱚᱞᱚ ᱧᱚᱜᱚᱜ ᱢᱮ᱾ ᱠᱷᱮᱸᱫᱽᱨᱤᱧ ᱜᱮᱭᱟ? ᱠᱷᱮᱸᱫᱽᱨᱤᱧ ᱜᱮᱭᱟ? ᱥᱟᱦᱮᱫ ᱜᱮᱭᱟ? ᱨᱮᱭᱟᱲ ᱠᱟᱱᱟ ᱭᱟ᱾ ᱟᱨ ᱢᱤᱫ ᱦᱚᱲ ᱫᱚ ᱦᱟᱹᱱᱤ ᱦᱤᱡᱩᱜ ᱠᱟᱱ ᱛᱟᱞᱮᱭᱟ, ᱩᱱᱤ ᱦᱚᱸᱭ ᱰᱟᱹᱵᱽᱨᱟᱹᱜ ᱞᱟᱹᱜᱤᱫ ᱵᱚᱞᱮ᱾ ᱟᱨ ᱢᱤᱫ ᱦᱚᱲ ᱫᱚ ᱱᱩᱭ ᱱᱤᱝᱠᱟ ᱜᱮ, ᱱᱤᱝᱠᱟ ᱜᱮᱢ ᱫᱚᱱᱟ? ᱦᱳᱭ᱾ ᱟᱢ? ᱱᱩᱭ ᱫᱚ ᱵᱚᱞᱮ ᱱᱚᱝᱠᱟ ᱜᱮ᱾ ᱵᱚᱛᱚᱨ ᱜᱮ ᱟᱹᱭᱠᱟᱹᱣ ᱫᱟ ᱵᱚᱞᱮ ᱱᱩᱭ ᱫᱚ᱾ ᱱᱚᱛᱮ ᱜᱮ ᱢᱮ᱾ ᱪᱮᱫ ᱞᱮᱠᱟᱢ ᱟᱹᱭᱠᱟᱹᱣ ᱫᱟ? ᱵᱚᱛᱚᱨ ᱜᱮ? ᱵᱟᱝ ᱵᱚᱛᱚᱨᱟ, ᱮᱠᱫᱚᱢ᱾ ᱪᱮᱫ ᱵᱟᱹᱱᱩᱜᱼᱟ? ᱪᱚᱞᱚ᱾ ᱱᱤᱛᱚᱜ ᱫᱚ ᱤᱧ ᱯᱟᱨᱤᱧ ᱵᱚᱞᱚ ᱦᱤᱡᱩᱜ ᱞᱟᱹᱜᱤᱫ᱾ ᱛᱚᱵᱮ ᱱᱩᱭ ᱦᱚᱸᱭ ᱰᱟᱹᱵᱽᱨᱟᱹ ᱞᱟᱜᱟᱜ ᱛᱟᱞᱮᱭᱟ᱾ ᱱᱩᱭ ᱫᱚ ᱰᱟᱹᱵᱽᱨᱟᱹ᱾ ᱛᱤᱱᱟᱹᱜ ᱠᱷᱟᱹᱱᱫᱽᱨᱤᱧᱟ ᱚᱱᱟ ᱦᱚᱸ ᱴᱷᱤᱠᱟᱹ ᱦᱚᱴᱚ ᱢᱮ᱾ ᱚᱱᱛᱮ ᱥᱩᱨ ᱧᱚᱜ ᱪᱟᱞᱟᱜ ᱢᱮᱭᱟ᱾ ᱱᱚᱛᱮ ᱤᱧ ᱥᱮᱫ ᱦᱤᱡᱩᱜ ᱢᱮ᱾ ᱦᱮᱸ᱾ ᱛᱤᱱᱟᱹᱜ ᱠᱷᱟᱹᱫᱽᱨᱤᱧᱟ? ᱠᱷᱟᱹᱫᱽᱨᱤᱧ ᱟᱹᱭᱠᱟᱹᱣ ᱢᱮ᱾ ᱟᱫᱚ ᱱᱩᱠᱩ ᱠᱚ ᱵᱨᱮᱠ ᱡᱟᱢᱚᱜ ᱠᱟᱱ ᱛᱟᱞᱮᱭᱟ ᱛᱮᱦᱮᱧ ᱫᱚ᱾ ᱟᱹᱰᱤ ᱨᱟᱹᱥᱠᱟᱹ ᱟᱹᱭᱠᱟᱹᱜ ᱠᱟᱱᱟ, ᱟᱹᱰᱤ ᱨᱟᱹᱥᱠᱟᱹ ᱟᱹᱭᱠᱟᱹᱜ ᱠᱟᱱᱟ᱾ ᱵᱟᱨ ᱦᱚᱲ ᱫᱚᱠᱤᱱ ᱨᱟᱠᱟᱵ ᱮᱱᱟ, ᱢᱤᱫ ᱦᱚᱲ ᱵᱟᱭ ᱨᱟᱠᱟᱵ ᱠᱟᱱ ᱛᱟᱞᱮᱭᱟ ᱱᱤᱛᱚᱜ᱾ ᱟᱫᱚ ᱨᱟᱠᱟᱵᱚᱜ ᱠᱟᱱᱟᱭ, ᱵᱟᱭ ᱨᱟᱠᱟᱵ ᱫᱟᱲᱮᱭᱟᱜ ᱠᱟᱱ ᱛᱟᱞᱮᱭᱟ᱾ ᱪᱮᱫ ᱞᱮᱠᱟᱢ ᱟᱹᱭᱠᱟᱹᱣ ᱠᱮᱫᱟ ᱰᱟᱹᱵᱽᱨᱟᱹ ᱠᱟᱛᱮ? ᱢᱚᱡᱽ ᱜᱮ ᱟᱹᱭᱠᱟᱹᱜ ᱠᱟᱱᱟ᱾ ᱨᱮᱭᱟᱲ ᱫᱚ ᱨᱮᱭᱟᱲ ᱧᱚᱜ ᱠᱟᱱ ᱜᱮᱭᱟ, ᱟᱨ ᱱᱟᱥᱮᱱᱟᱜ ᱤᱧ ᱵᱟᱡᱟᱣ ᱧᱚᱜ ᱮᱱᱟ ᱚᱸᱰᱮ᱾ ᱟᱨ ᱵᱟᱝ ᱪᱤᱠᱟᱹᱣ ᱠᱟᱱᱟ᱾ ᱵᱮᱠ ᱡᱟᱢᱚᱜ ᱞᱟᱹᱜᱤᱫ, ᱵᱮᱠ ᱡᱟᱢ ᱦᱚᱸ ᱵᱟᱹᱧ ᱵᱟᱲᱟᱭ ᱜᱮ᱾ ᱞᱟᱦᱟ ᱠᱷᱚᱡ ᱟᱨᱦᱚᱸᱧ ᱯᱷᱤᱝᱜᱟᱨ ᱟᱹᱪᱩᱨᱟ᱾ ᱪᱚᱞᱚ ᱧᱮᱞᱚᱜ ᱜᱮ᱾ ᱵᱮᱠ ᱡᱟᱢ ᱜᱮ ᱵᱟᱹᱧ ᱵᱟᱲᱟᱭᱟ᱾ ᱟᱞᱮ ᱱᱤᱛᱚᱜ ᱫᱚᱠᱚ ᱵᱮᱠ ᱡᱟᱢᱚᱜ ᱞᱟᱹᱜᱤᱫ ᱵᱚᱞᱮ᱾ ᱢᱤᱫ ᱦᱚᱲ ᱫᱚᱭ ᱵᱮᱠ ᱡᱟᱢᱮᱱ ᱛᱟᱞᱮᱭᱟ, ᱵᱟᱨ ᱦᱚᱲ ᱵᱟᱹᱠᱤ ᱦᱮᱱᱟᱜ ᱠᱤᱱᱟ᱾ ᱢᱟᱱᱮ ᱢᱤᱫ ᱦᱚᱲᱮ ᱪᱟᱞᱟᱣ ᱮᱱ ᱛᱟᱞᱮᱭᱟ ᱟᱨᱦᱚᱸ᱾ ᱛᱚ ᱢᱤᱫ ᱦᱚᱲ ᱵᱟᱹᱠᱤ ᱦᱮᱱᱟᱭ ᱛᱟᱞᱮᱭᱟ᱾ ᱩᱱᱤ ᱫᱮᱠᱷᱟᱣ ᱵᱚᱱᱟᱭ ᱱᱤᱛᱚᱜ, ᱩᱱᱤ ᱯᱚᱨᱮ ᱪᱮᱫ ᱞᱮᱠᱟ ᱵᱟᱭ ᱵᱮᱠ ᱡᱟᱢᱚᱜ᱾ ᱢᱟᱥᱮ ᱫᱮᱠᱷᱟᱣ ᱵᱚᱱ ᱢᱮ ᱟᱢ ᱦᱚᱸ᱾ ᱵᱮᱠ ᱡᱟᱢ ᱜᱮ ᱵᱟᱹᱧ ᱵᱟᱲᱟᱭᱟ, ᱪᱮᱫ ᱞᱮᱠᱟᱧ ᱵᱮᱠ ᱡᱟᱢ ᱵᱟᱲᱟᱭᱟ? ᱵᱟᱝ, ᱤᱧ ᱫᱚᱧ ᱫᱚᱱᱟ, ᱦᱮᱸ, ᱫᱚᱱᱟᱹᱧ᱾ ᱢᱟ ᱫᱮᱠᱷᱟᱣ ᱛᱚᱵᱮ ᱢᱮ ᱪᱮᱫ ᱞᱮᱠᱟᱢ ᱫᱚᱱᱟ᱾ ᱤᱧ ᱫᱚᱱ ᱞᱟᱜᱟᱭ ᱠᱟᱜ ᱞᱟᱹᱜᱤᱫ ᱪᱮᱫ ᱦᱩᱭᱩᱜ ᱠᱟᱱᱟ, ᱧᱮᱞᱚᱜ ᱠᱟᱱ ᱜᱮᱭᱟ ᱞᱚᱲᱟ᱾ ᱵᱮᱠ ᱡᱟᱢ ᱢᱟ ᱵᱟᱹᱧ ᱵᱟᱲᱟᱭᱟ, ᱞᱚᱲᱟ ᱫᱟᱜ ᱜᱮ᱾ ᱢᱟ, ᱳᱭ᱾ ᱫᱟᱫᱟ, ᱥᱩᱨ ᱧᱚᱜ ᱠᱟᱱᱟ᱾ ᱞᱚᱲᱟ ᱫᱟᱜ ᱜᱮ᱾ ᱵᱟᱹᱧ ᱫᱚᱱᱮᱭᱟ, ᱞᱚᱲᱟ ᱜᱮ, ᱤᱧ ᱵᱟᱹᱧ ᱞᱚᱲᱟ᱾ ᱡᱚᱭ ᱵᱚᱡᱨᱚᱝᱜ ᱵᱚᱞᱤ ᱦᱚᱱᱩᱢᱟᱱ᱾ ᱱᱚᱰᱮ ᱠᱷᱚᱡ ᱫᱚᱱ ᱦᱚᱸ ᱵᱚᱛᱚᱨ ᱜᱤᱧ ᱟᱹᱭᱠᱟᱹᱣ ᱠᱟᱱᱟ᱾ ᱵᱟᱝ ᱧᱮᱞ ᱴᱷᱤᱠ ᱠᱟᱱᱟ᱾ ᱦᱮᱸ? ᱢᱟ ᱫᱚᱱ ᱠᱚ ᱱᱤᱛᱚᱜ᱾ ᱩᱱᱤ ᱪᱤᱱ ᱫᱚ ᱱᱤᱭᱟ ᱨᱟᱹᱯᱩᱫ ᱨᱟᱹᱯᱩᱫ ᱠᱟᱹᱜ ᱠᱟᱱᱟ᱾ ᱟᱨ ᱮᱠᱡᱟᱢ ᱮᱱ ᱛᱟᱞᱮᱭᱟ ᱩᱱᱤ ᱢᱤᱫᱴᱮᱱ᱾ ᱠᱷᱟᱛᱨᱟ ᱜᱮ ᱵᱟᱰᱟᱭ ᱠᱟᱱ ᱛᱟᱞᱮᱭᱟ ᱩᱱᱤ ᱫᱚ᱾ ᱮᱱᱮᱡ ᱠᱟᱱ ᱜᱮᱭᱟ? ᱦᱟᱱᱮ ᱮᱱᱮᱡ ᱠᱟᱱ ᱛᱟᱞᱮᱭᱟ᱾ ᱮᱱᱮᱡ ᱠᱟᱱ ᱛᱟᱞᱮᱭᱟ? ᱮᱱᱮᱡ ᱜᱮᱭᱟ? ᱵᱟ, ᱮᱲᱮ ᱜᱮᱭᱟ᱾ ᱢᱟ ᱛᱚᱵᱮ ᱦᱮᱸ, ᱵᱟᱭ ᱵᱟᱭ, ᱴᱟᱴᱟ᱾ ᱟᱨ ᱩᱱᱤ ᱵᱚᱞᱮ ᱵᱮᱠ ᱡᱟᱢᱚᱜ ᱛᱟᱞᱮ ᱞᱟᱹᱜᱤᱫ ᱚᱸᱰᱮ ᱠᱷᱚᱡ᱾ ᱪᱮᱫ ᱞᱮᱠᱟᱭ ᱵᱮᱠ ᱡᱟᱢᱚᱜ? ᱵᱚᱛᱚᱨ ᱦᱚᱸᱭ ᱵᱚᱛᱚᱨᱚᱜ ᱠᱟᱱ ᱜᱮᱭᱟ ᱵᱚᱞᱮ᱾ ᱫᱟᱜ ᱦᱚᱸ ᱧᱮᱞ ᱯᱮ ᱜᱩᱨᱞᱟᱹᱜ ᱠᱟᱱᱟ᱾ ᱢᱟ ᱢᱚᱡᱽ ᱛᱮ, ᱢᱚᱡᱽ ᱛᱮ᱾ ᱱᱚᱜᱼᱚᱭ ᱫᱮᱠᱷᱟᱣ ᱯᱮ ᱞᱟᱹᱜᱤᱫ ᱵᱚᱞᱮ᱾ ᱢᱟᱥᱮ ᱫᱮᱠᱷᱟᱣ ᱠᱚᱢ᱾ ᱥᱤᱸᱫᱩᱨ ᱛᱮ ᱧᱩᱨᱦᱟᱹ ᱞᱮᱱᱠᱷᱟᱡ, ᱱᱩᱜ ᱧᱮᱞ ᱢᱮ, ᱱᱩᱜ ᱠᱷᱟᱸᱫᱽᱨᱤ ᱦᱟᱱᱛᱮ᱾ ᱢᱚᱡᱽ ᱛᱮ, ᱢᱚᱡᱽ ᱛᱮ᱾ ᱱᱩᱜ ᱩᱥᱩᱞ ᱟᱹᱭᱠᱟᱹᱜ ᱠᱟᱱᱟ, ᱵᱩᱡᱷᱟᱹᱣ? ᱪᱮᱫ ᱦᱚᱸ ᱵᱟᱹᱱᱩᱜᱼᱟ᱾ ᱚᱸᱰᱮ ᱠᱷᱚᱱ ᱟᱞᱚ ᱵᱩᱡᱷᱟᱹᱣ ᱠᱟᱱᱟ, ᱦᱤᱡᱩᱜ ᱛᱟᱞᱟᱝ ᱢᱮ ᱤᱧ ᱯᱟᱹᱨᱤ᱾ ᱳᱭ᱾ ᱩᱱᱤ ᱜᱟᱞᱢᱟᱨᱟᱣ ᱛᱟᱞᱟᱝ ᱢᱮ, ᱳᱭ, ᱞᱟᱹᱭᱫᱩ᱾ ᱱᱩᱠᱤᱱ ᱠᱤᱱ ᱵᱮᱠ ᱡᱟᱢᱚᱜ ᱞᱟᱹᱜᱤᱫ ᱵᱚᱞᱮ, ᱯᱷᱟᱥᱴ ᱱᱩᱭᱴᱟᱜ᱾ ᱥᱮ ᱢᱤᱫ ᱦᱚᱲ ᱫᱚᱭ ᱵᱮᱠ ᱡᱟᱢ ᱮᱱᱟ᱾ ᱴᱷᱤᱠ ᱜᱮ ᱟᱹᱭᱠᱟᱹᱜ ᱠᱟᱱᱟ, ᱥᱮᱸᱜᱮᱫ ᱜᱮ᱾ ᱳᱭ, ᱥᱮᱸᱜᱮᱫ ᱜᱮ ᱵᱟᱝ ᱥᱮᱸᱜᱮᱫ ᱜᱮ ᱵᱚᱞᱮ ᱟᱹᱭᱠᱟᱹᱜ ᱠᱟᱱᱟ᱾ ᱟᱨ ᱟᱹᱰᱤ ᱠᱷᱟᱸᱫᱽᱨᱤᱧ ᱠᱟᱱ ᱜᱮᱭᱟ᱾ ᱵᱟᱝ ᱟᱹᱭᱠᱟᱹᱜ ᱠᱟᱱᱟ ᱪᱮᱫ ᱞᱮᱠᱟ ᱦᱚᱸ᱾ ᱳᱭ, ᱵᱟᱥ ᱚᱱᱛᱮ ᱫᱮᱠᱷᱟᱣ ᱢᱮ, ᱩᱱᱤ ᱫᱮᱠᱷᱟᱣ ᱦᱚᱪᱚᱭ ᱢᱮ᱾ ᱢᱟᱥᱮᱭᱟ᱾ ᱢᱟ, ᱩᱥᱟᱹᱨᱟ᱾ ᱦᱮᱸ᱾ ᱢᱟ, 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 ᱢᱟ᱾ ᱦᱮᱸ᱾ ᱢᱚᱡᱽ ᱛᱮ, ᱩᱱᱤ ᱵᱮᱠ ᱡᱟᱢ ᱮᱱ ᱛᱟᱞᱮᱭᱟ, ᱠᱷᱟᱛᱨᱟ᱾ ᱵᱟᱭ ᱵᱟᱭ᱾ ᱮ, ᱪᱟᱹᱠᱤ ᱥᱟᱞᱟᱜ ᱫᱚᱭᱟ᱾ ᱵᱟᱢ ᱨᱟᱠᱟᱵ ᱜᱚᱫ ᱫᱟᱲᱮᱭᱟᱜᱼᱟ᱾ ᱮ, ᱚᱸᱰᱮ ᱪᱟᱞᱟᱜ ᱢᱮ, ᱚᱸᱰᱮ᱾ ᱚᱸᱰᱮ ᱪᱟᱞᱟᱜ ᱢᱮ, ᱱᱟᱹᱲᱤ ᱴᱷᱮᱱ᱾ ᱱᱟᱹᱲᱤ ᱛᱮ ᱚᱨ ᱨᱟᱠᱟᱵ ᱞᱟᱜᱟᱜ ᱢᱮ ᱢᱟᱥᱮ᱾ ᱦᱮᱸ, ᱨᱟᱠᱟᱵ ᱫᱟᱲᱮᱭᱟᱜ ᱟᱢ ᱥᱮ ᱵᱟᱝ? ᱢᱟ, ᱨᱟᱠᱟᱵ ᱠᱟᱱᱟᱢ ᱦᱟᱸᱜ᱾ ᱡᱳᱨ ᱞᱟᱜᱟ ᱠᱮ᱾ ᱡᱳᱨ ᱞᱟᱜᱟ᱾ ᱟᱹᱰᱤ ᱜᱮᱭᱟ ᱡᱳᱨ ᱞᱟᱜᱟ ᱠᱮ᱾ ᱮ, ᱱᱟᱹᱲᱤ ᱢᱟ ᱛᱚᱯᱟᱜ ᱮᱱ᱾ ᱟᱨᱦᱚᱸ ᱧᱟᱢ ᱫᱟ, ᱦᱮᱸ? ᱟᱨᱦᱚᱸᱢ ᱧᱟᱢ ᱫᱟ? ᱢᱟ, ᱨᱟᱠᱟᱵᱚᱜ ᱢᱮ ᱛᱮ᱾ ᱱᱟᱹᱲᱤ ᱯᱮᱨᱮᱡ ᱢᱮ᱾ ᱵᱟᱝ ᱨᱟᱠᱟᱵ ᱠᱟᱱᱟ᱾ ᱢᱟ, ᱟᱨ ᱛᱷᱚᱲᱟ, ᱟᱨ ᱛᱷᱚᱲᱟ ᱦᱤᱡ ᱡᱳᱨ᱾ ᱢᱟ, ᱨᱟᱠᱟᱵ ᱠᱟᱱᱟᱢ ᱦᱟᱸᱜ᱾ ᱨᱟᱠᱟᱵ ᱱᱟᱭ ᱦᱟᱹᱱᱤ, ᱫᱮᱡ ᱞᱮᱱ ᱱᱟᱹᱲᱤ ᱛᱮ᱾ ᱢᱟ, ᱨᱟᱠᱟᱵᱚᱜ ᱢᱮ᱾ ᱨᱟᱠᱟᱵ ᱱᱟᱭ ᱦᱟᱹᱱᱤ, ᱚᱱᱟ ᱱᱟᱹᱲᱤ, ᱫᱮᱡ ᱫᱮᱡ ᱱᱟᱹᱲᱤ ᱧᱮᱞᱚᱜ ᱠᱟᱱᱟ ᱟᱨ ᱱᱟᱛᱮ ᱨᱟᱠᱟᱵ ᱱᱟ᱾ ᱟᱹᱰᱤ ᱠᱮᱴᱮᱡ ᱱᱟᱹᱲᱤ ᱠᱟᱱ ᱜᱮᱭᱟ᱾ ᱛᱚ ᱱᱩᱭ ᱵᱚᱞᱮ ᱰᱟᱹᱵᱽᱨᱟᱹ ᱵᱷᱟᱜᱟᱣ ᱱᱟᱞᱮ ᱱᱤᱛᱚᱜ ᱫᱚ, ᱟᱫᱚ ᱠᱤᱪᱨᱤᱡ ᱵᱚᱞᱮ ᱵᱚᱦᱚᱭ ᱧᱚᱜ ᱞᱟᱹᱜᱤᱫ᱾ ᱠᱤᱪᱨᱤᱡ ᱵᱚᱦᱚᱭ ᱧᱚᱜ ᱞᱟᱹᱜᱤᱫ ᱦᱟᱸᱜ᱾ ᱟᱨ ᱱᱩᱭᱴᱟᱜ ᱦᱚᱸ ᱵᱚᱞᱮ, ᱟᱨ ᱦᱟᱹᱱᱤ ᱢᱤᱫ ᱦᱚᱲ ᱢᱮᱱᱟᱭ ᱛᱟᱞᱮᱭᱟ ᱮᱠᱫᱚᱢ ᱦᱟᱹᱱᱤ ᱜᱮᱴ ᱴᱷᱮᱡ ᱜᱮ᱾ ᱳᱭ, ᱵᱟᱝ ᱛᱤᱭᱳᱜᱚᱜ ᱠᱟᱱᱟ? ᱵᱟᱝ ᱛᱤᱭᱳᱜᱚᱜ ᱠᱟᱱᱟ᱾ ᱩᱱᱤ ᱞᱮᱠᱟ ᱟᱢ ᱦᱚᱸ᱾ ᱢᱚᱡᱽ ᱛᱮ, ᱢᱚᱡᱽ ᱛᱮ᱾ ᱧᱩᱨᱦᱟᱹ ᱞᱮᱱᱠᱷᱟᱱ ᱞᱚᱦᱚᱫ ᱪᱟᱵᱟᱜᱼᱟ᱾ ᱰᱟᱹᱵᱽᱨᱟᱹ ᱥᱟᱯᱷᱟᱭᱮᱱᱟᱢ ᱱᱤᱛᱚᱜ ᱫᱚ᱾ ᱥᱮᱢ ᱫᱚᱲᱦᱟ ᱟᱨᱦᱚᱸ? ᱢᱚᱡᱽ ᱛᱮ᱾ ᱠᱟᱸᱫᱽᱨᱤᱧ ᱜᱮᱛᱮ ᱵᱚᱛᱚᱨ ᱵᱚᱛᱚᱨ ᱛᱮ ᱠᱤᱪᱨᱤᱡ ᱦᱚᱸᱭ ᱵᱚᱦᱚᱭᱮᱫ ᱛᱟᱭᱟ᱾ ᱥᱤᱲᱤ ᱦᱚᱸ ᱵᱟᱹᱱᱩᱜᱼᱟ, ᱵᱟᱹᱲᱤᱡ ᱪᱟᱵᱟᱭᱮᱱᱟ᱾ ᱪᱮᱫ ᱪᱤᱠᱟᱹᱭᱟ? ᱦᱮᱸ, ᱚᱱᱮ ᱧᱮᱞ ᱯᱮ, ᱵᱟᱹᱲᱤᱡ ᱪᱟᱵᱟᱭᱮᱱᱟ᱾ ᱟᱫᱚ ᱵᱚᱛᱚᱨ ᱜᱮ ᱟᱹᱭᱠᱟᱹᱜ ᱠᱟᱱᱟ ᱟᱹᱭᱠᱟᱹᱣ ᱫᱚ, ᱟᱨ ᱟᱹᱰᱤ ᱠᱟᱸᱫᱽᱨᱤ ᱧᱮᱞᱚᱜ ᱠᱟᱱᱟ ᱧᱮᱞ ᱦᱚᱸ᱾ ᱯᱷᱟᱭᱱᱟᱞᱤ ᱟᱞᱮ ᱫᱚᱞᱮ ᱰᱟᱹᱵᱽᱨᱟᱹ ᱵᱷᱟᱜᱟᱣᱱᱟ ᱟᱨ ᱵᱮᱥ ᱯᱷᱨᱮᱥ ᱱᱟᱹᱧ ᱟᱨ ᱥᱤᱵᱤᱭᱟᱜ ᱠᱤᱪᱨᱤᱡ ᱤᱧ ᱦᱚᱨᱚᱜ ᱠᱮᱫᱟ᱾ ᱰᱟᱹᱵᱽᱨᱟᱹ ᱵᱷᱟᱜᱟᱣᱱᱟᱹᱧ ᱟᱨ ᱤᱧᱟᱹᱜ ᱢᱮᱫ ᱧᱮᱞ ᱛᱤᱧ ᱟᱨᱟᱜ ᱮᱱ ᱛᱤᱧᱟᱹ, ᱢᱮᱫ ᱠᱚ ᱟᱨᱟᱜ ᱮᱱᱟ ᱰᱟᱹᱵᱽᱨᱟᱹ ᱰᱟᱹᱵᱽᱨᱟᱹ ᱛᱮ᱾ ᱟᱨ ᱡᱟᱹᱥᱛᱤ ᱰᱟᱹᱵᱽᱨᱟᱹ ᱞᱮᱱᱠᱷᱟᱱ ᱢᱟᱸᱫᱟᱧ ᱧᱟᱢᱟ ᱟᱨ ᱨᱩᱣᱟᱹᱧ ᱧᱟᱢᱟ, ᱛᱚ ᱚᱱᱟ ᱠᱷᱟᱹᱛᱤᱨ ᱛᱮ ᱱᱤᱱᱟᱹᱜ ᱜᱮ ᱰᱟᱹᱵᱽᱨᱟᱹᱜᱼᱟ ᱛᱮᱦᱮᱧ ᱫᱚ᱾ ᱟᱨ ᱱᱩᱠᱩ ᱱᱚᱛᱮ ᱵᱟᱭᱟᱨ ᱠᱟᱰᱟ ᱠᱚ᱾ ᱳᱭ ᱨᱟᱢ, ᱱᱚᱛᱮ ᱧᱮᱞᱚᱜ ᱢᱮ᱾ ᱦᱮᱸ᱾ ᱥᱚᱥ ᱞᱟᱜᱟᱣ ᱠᱟᱛᱮ ᱡᱚᱢ ᱫᱟ ᱱᱩᱭ ᱫᱚ᱾ ᱤᱧ ᱯᱮᱸᱭᱟᱡᱽ ᱤᱧ ᱡᱚᱢ ᱫᱟ᱾ ᱟᱨ ᱱᱩᱭ ᱫᱚ ᱯᱮᱸᱭᱟᱡᱽ ᱮ ᱡᱚᱢ ᱫᱟ᱾ ᱤᱧ ᱦᱚᱸ ᱯᱮᱸᱭᱟᱡᱽ ᱥᱟᱶ ᱛᱮᱜᱮᱧ ᱡᱚᱢ ᱫᱟ᱾ ᱥᱚᱥ ᱫᱚ ᱵᱟᱹᱧ ᱞᱟᱜᱟᱣ ᱫᱟ, ᱥᱚᱥ ᱫᱚ ᱦᱮᱲᱮᱢ ᱜᱮᱭᱟ ᱚᱱᱟ᱾ ᱱᱤᱛᱚᱜ ᱫᱚ ᱪᱮᱝᱲᱟ ᱠᱚ ᱜᱷᱩᱜᱽᱨᱤ ᱠᱚᱞᱮ ᱡᱚᱢ ᱵᱟᱲᱟ ᱠᱮᱫᱟ ᱟᱨ ᱡᱚᱢ ᱵᱷᱟᱜᱟᱣ ᱠᱟᱛᱮ ᱱᱤᱛᱚᱜ ᱫᱚᱞᱮ ᱨᱩᱣᱟᱹᱲᱚᱜ ᱠᱟᱱᱟ᱾ ᱟᱨ ᱨᱩᱣᱟᱹᱲ ᱥᱮᱫ ᱢᱚᱦᱰᱟᱣ ᱠᱟᱱᱟ᱾ ᱟᱨ ᱰᱟᱹᱵᱽᱨᱟᱹ ᱠᱟᱱᱟᱞᱮ᱾ ᱟᱨ ᱰᱟᱹᱵᱽᱨᱟᱹ ᱠᱟᱛᱮ ᱦᱚᱸ ᱱᱚᱝᱠᱟ ᱞᱚᱞᱚ ᱟᱹᱭᱠᱟᱹᱜ ᱠᱟᱱᱟ ᱡᱮ ᱰᱟᱹᱵᱽᱨᱟᱹ ᱨᱮᱭᱟᱜ ᱮᱠᱫᱚᱢ ᱢᱟᱱᱮ ᱜᱮ ᱵᱟᱹᱱᱩᱜᱼᱟ, ᱩᱱᱟᱹᱜ ᱨᱟᱸᱜᱟᱣ ᱞᱚᱞᱚ ᱠᱟᱱᱟ᱾ ᱟᱫᱚ ᱪᱮᱫ ᱮᱢ ᱢᱮᱱᱟ, ᱰᱟᱹᱵᱽᱨᱟᱹ ᱨᱮᱭᱟᱜ ᱢᱚᱱᱮ ᱛᱟᱦᱮᱸ ᱠᱟᱱᱟ ᱛᱚ ᱰᱟᱹᱵᱽᱨᱟᱹᱭᱮᱱᱟᱞᱮ᱾ ᱟᱨ ᱵᱟᱨ ᱦᱚᱲ ᱢᱮᱱᱟᱜ ᱠᱤᱱ, ᱩᱱᱠᱤᱱ ᱫᱚ ᱞᱟᱦᱟ ᱥᱮᱫ ᱠᱤᱱ ᱪᱟᱞᱟᱣ ᱞᱟᱭᱤᱱ ᱞᱟᱹᱜᱤᱫ, ᱟᱨ ᱟᱹᱞᱤᱧ ᱫᱚᱞᱤᱧ ᱛᱟᱭᱚᱢ ᱠᱟᱱᱟ᱾ ᱪᱚᱞᱚ, ᱪᱟᱞᱟᱜ ᱠᱟᱱᱟᱞᱤᱧ ᱟᱹᱞᱤᱧ ᱦᱚᱸ᱾ ᱟᱨ ᱥᱟᱭᱠᱮᱞ ᱫᱚ ᱤᱧ ᱫᱚ ᱵᱟᱹᱧ ᱪᱟᱞᱟᱣ ᱮᱫᱟ, ᱦᱟᱢᱮᱥᱟ ᱱᱩᱭ ᱜᱮᱧ ᱪᱟᱞᱟᱣ ᱦᱚᱪᱚᱭᱮᱫᱮ ᱠᱟᱱᱟ᱾ ᱞᱟᱹᱭ ᱢᱮ᱾ ᱢᱟᱱᱮ ᱱᱩᱭ ᱜᱮ ᱪᱟᱞᱟᱣ ᱮᱫᱟ, ᱤᱧ ᱫᱚ ᱵᱟᱹᱧ ᱪᱟᱞᱟᱣ ᱮᱫᱟ, ᱦᱳᱭ᱾ ᱟᱨᱟᱢ᱾ ᱢᱟᱱᱮ ᱱᱚᱣᱟ ᱰᱟᱦᱟᱨ ᱨᱮ ᱠᱟᱹᱡ ᱫᱚ ᱫᱷᱟᱨᱟ ᱵᱟᱹᱧ ᱵᱟᱲᱟᱭᱟ, ᱚᱠᱟ ᱥᱮᱫ ᱤᱧ ᱟᱹᱛᱠᱤᱨ ᱟᱫᱮ ᱠᱷᱟᱡ ᱤᱧ ᱱᱮᱛᱟᱨᱟᱜ ᱫᱤᱱ ᱨᱮᱭᱟᱜ ᱠᱳᱱᱳ ᱜᱮᱨᱮᱱᱴᱤ ᱵᱟᱹᱱᱩᱜᱼᱟ, ᱜᱮᱨᱮᱱᱴᱤ ᱵᱟᱹᱱᱩᱜᱼᱟ᱾ ᱱᱚᱣᱟ ᱠᱷᱟᱹᱛᱤᱨ ᱛᱮ ᱦᱟᱱᱮ ᱨᱤᱢᱤᱞ ᱯᱮ ᱧᱮᱞᱮᱫ ᱠᱟᱱᱟ, ᱯᱩᱨᱟᱹ ᱦᱮᱸᱫᱮ ᱜᱮ ᱨᱤᱢᱤᱞ ᱧᱮᱞᱚᱜ ᱠᱟᱱᱟ, ᱢᱟᱱᱮ ᱱᱤᱛᱚᱜ ᱜᱮ ᱫᱟᱜᱽ ᱞᱮᱠᱟ ᱧᱮᱞᱚᱜ ᱠᱟᱱᱟ᱾ ᱟᱨ ᱮᱱᱟᱱ ᱫᱚ ᱱᱚᱝᱠᱟᱭ ᱥᱤᱛᱩᱝ ᱠᱟᱜ ᱛᱟᱦᱮᱱᱟ, ᱩᱱᱟᱹᱜ ᱞᱚᱞᱚ ᱵᱩᱡᱷᱟᱹᱜ ᱠᱟᱱ ᱛᱟᱦᱮᱱᱟ, ᱟᱨ ᱱᱤᱛᱚᱜ ᱫᱚᱭ ᱨᱤᱢᱤᱞ ᱠᱟᱜᱼᱟ᱾ ᱟᱭᱳ, ᱫᱤᱱ ᱨᱮᱭᱟᱜ ᱠᱳᱱᱳ ᱜᱮᱨᱮᱱᱴᱤ ᱜᱮ ᱵᱟᱹᱱᱩᱜᱼᱟ᱾ ᱪᱮᱫ ᱮᱢ ᱢᱮᱱᱟ, ᱱᱚᱛᱮ ᱫᱚ ᱥᱤᱛᱩᱝ ᱥᱤᱛᱩᱝ ᱧᱮᱞᱚᱜ ᱠᱟᱱᱟ᱾ ᱱᱚᱛᱮ ᱧᱮᱞ ᱯᱮ, ᱱᱚᱛᱮ ᱫᱚ ᱧᱩᱛ ᱜᱮ, ᱟᱨ ᱱᱚᱛᱮ ᱧᱮᱞ ᱯᱮ, ᱱᱚᱛᱮ ᱫᱚ ᱥᱤᱛᱩᱝ ᱜᱮ᱾ ᱟᱨᱮ ᱭᱟᱨ, ᱪᱮᱫ ᱮᱢ ᱢᱮᱱ ᱠᱮᱭᱟ? ᱱᱚᱰᱮ ᱞᱤᱧ ᱛᱟᱺᱜᱤ ᱟᱠᱟᱫ ᱠᱤᱱᱟ ᱵᱟᱨ ᱦᱚᱲ ᱜᱟᱛᱮ, ᱵᱟᱨ ᱦᱚᱲ ᱜᱟᱛᱮ ᱫᱚ ᱵᱟᱹᱠᱤᱱ ᱥᱮᱴᱮᱨ ᱟᱠᱟᱱᱟ᱾ ᱩᱱᱠᱤᱱ ᱫᱚ ᱪᱮᱫ ᱵᱟᱝᱠᱤᱱ ᱪᱤᱠᱟᱹᱭᱮᱫ ᱠᱟᱱ, ᱢᱟᱱᱮ ᱥᱟᱭᱠᱮᱞ ᱨᱮᱭᱟᱜ ᱯᱮᱰᱮᱞ, ᱚᱱᱟ ᱫᱚ ᱮᱠᱫᱚᱢ ᱪᱷᱟᱰᱟᱣᱮᱱ ᱛᱟᱹᱠᱤᱱᱟ ᱟᱡᱚᱜ ᱟᱡᱚᱜ ᱛᱮᱜᱮ᱾ ᱛᱚ ᱚᱱᱟ ᱠᱷᱟᱹᱛᱤᱨ ᱞᱤᱧ ᱛᱟᱺᱜᱤ ᱟᱠᱟᱫ ᱠᱤᱱᱟ ᱵᱟᱨ ᱦᱚᱲ᱾ ᱩᱱᱠᱤᱱ ᱫᱚ ᱵᱟᱹᱠᱤᱱ ᱦᱮᱡ ᱥᱮᱴᱮᱨ ᱠᱟᱱᱟ, ᱦᱤᱡᱩᱜ ᱠᱟᱱᱟ ᱠᱤᱱ ᱥᱮ ᱵᱟᱹᱠᱤᱱ ᱦᱤᱡᱩᱜ ᱠᱟᱱᱟ, ᱵᱟᱹᱠᱤᱱ ᱧᱮᱞᱚᱜ ᱠᱟᱱᱟ᱾ ᱛᱚᱵᱮ ᱵᱷᱤᱰᱤᱭᱳ ᱫᱚ ᱱᱚᱰᱮ ᱫᱷᱟᱹᱵᱤᱡ ᱜᱮ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱪᱮᱱᱮᱞ ᱠᱚᱨᱮ ᱯᱮ ᱱᱟᱣᱟ ᱜᱮ ᱠᱷᱟᱡ ᱥᱮ ᱪᱮᱱᱮᱞ ᱠᱚ ᱵᱟᱯᱮ ᱥᱟᱵᱥᱠᱨᱟᱭᱤᱵ ᱠᱟᱜ ᱛᱤᱧ ᱠᱷᱟᱡ, ᱥᱳ ᱯᱞᱤᱡᱽ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱫᱟᱵᱟᱣ ᱫᱚ ᱮᱠᱫᱚᱢ ᱵᱟᱵᱚᱱ ᱦᱤᱲᱤᱧ ᱢᱟ, ᱡᱮᱢᱚᱱ ᱵᱮᱞ ᱟᱭᱠᱚᱱ ᱫᱟᱵᱟᱣ ᱫᱚ᱾ ᱛᱚ ᱯᱞᱤᱡᱽ ᱫᱟᱭᱟᱛᱮ ᱤᱧ ᱦᱚᱸ ᱥᱟᱯᱳᱨᱴ ᱤᱧ ᱯᱮ ᱛᱷᱚᱲᱟ ᱠᱷᱟᱡ ᱪᱮᱱᱮᱞ ᱥᱟᱵᱥᱠᱨᱟᱭᱤᱵ ᱠᱟᱛᱮ᱾ ᱵᱟᱭ ᱵᱟᱭ᱾